ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱢᱚᱬᱮ ᱜᱚᱴᱮᱡ ᱨᱟᱡᱽ ᱨᱮ ᱤᱞᱮᱠᱥᱚᱱ ᱦᱩᱭ ᱞᱮᱱᱟ᱾ ᱢᱚᱬᱮ ᱜᱚᱴᱮᱡ ᱥᱴᱮᱴ ᱨᱮ ᱤᱞᱮᱠᱥᱚᱱ ᱦᱩᱭ ᱞᱮᱱᱟ᱾ ᱚᱱᱟ ᱤᱞᱮᱠᱥᱚᱱ ᱨᱮᱱᱟᱜ ᱨᱮᱡᱟᱞᱴ ᱡᱟᱦᱟᱸ ᱫᱚ ᱦᱮᱡ ᱟᱠᱟᱱᱟ, ᱱᱚᱨᱮᱱᱫᱨᱚ ᱢᱳᱫᱤ ᱵᱮᱝᱜᱚᱞ ᱨᱮ ᱫᱟᱲᱮᱜᱼᱟ ᱢᱮᱱᱛᱮ ᱨᱚᱵᱤᱱᱫᱨᱚᱱᱟᱛᱷ ᱴᱮᱜᱳᱨᱟᱜ ᱵᱷᱮᱥᱚ 6 ᱢᱟᱹᱦᱱᱟᱹ ᱦᱩᱭᱱᱟ, ᱟᱭᱟᱜ ᱵᱷᱮᱥᱚ ᱵᱮᱱᱟᱣ ᱠᱟᱛᱮᱫ ᱮ ᱫᱟᱬᱟᱭᱮᱫ ᱛᱟᱦᱮᱸᱫ᱾ 6 ᱢᱟᱹᱦᱱᱟᱹ ᱵᱟ 6 ᱢᱟᱥ ᱦᱩᱭᱱᱟ ᱱᱚᱨᱮᱱᱫᱨᱚ ᱢᱳᱫᱤ ᱨᱚᱵᱤᱱᱫᱨᱚᱱᱟᱛᱷ ᱴᱮᱜᱳᱨᱟᱜ ᱵᱷᱮᱥᱚ ᱵᱮᱱᱟᱣ ᱠᱟᱛᱮᱫ ᱮ ᱫᱟᱬᱟᱭᱮᱫ ᱛᱟᱦᱮᱸᱫ, ᱡᱟᱦᱟᱸ ᱫᱚ ᱵᱮᱝᱜᱚᱞ ᱨᱮ ᱟᱡ ᱮ ᱨᱟᱡᱟ ᱢᱮᱱᱛᱮ᱾ ᱢᱮᱱᱠᱷᱟᱱ ᱵᱮᱝᱜᱚᱞ ᱨᱮ ᱟᱭᱟᱜ ᱛᱷᱚᱯᱲᱟ ᱥᱟᱵ ᱟᱠᱟᱱᱟ ᱱᱚᱨᱮᱱᱫᱨᱚ ᱢᱳᱫᱤᱭᱟᱜ ᱵᱟ ᱵᱤᱡᱮᱯᱤ ᱥᱚᱨᱠᱟᱨᱟᱜ ᱵᱮᱝᱜᱚᱞ ᱨᱮ ᱛᱟᱭ ᱛᱷᱚᱯᱲᱟ ᱥᱟᱵ ᱟᱠᱟᱱᱟ, ᱡᱟᱦᱟᱸ ᱫᱚ ᱢᱟᱛᱨᱚ 74 ᱵᱷᱳᱴ ᱮ ᱧᱟᱢ ᱟᱠᱟᱫᱼᱟ, 100 ᱦᱚᱸ ᱵᱟᱭ ᱯᱟᱨᱚᱢ ᱫᱟᱲᱮᱭᱟᱫᱟ᱾ ᱴᱤᱮᱢᱥᱤ ᱡᱟᱦᱟᱸ ᱫᱚ 216 ᱵᱟ 216 ᱵᱷᱳᱴ ᱧᱟᱢ ᱠᱟᱛᱮᱫ ᱟᱨ ᱢᱤᱫ ᱫᱷᱟᱣ ᱥᱚᱨᱠᱟᱨ ᱵᱮᱱᱟᱣ ᱞᱟᱹᱜᱤᱫ ᱮ ᱦᱚᱠᱫᱟᱨ ᱟᱠᱟᱱᱟ ᱴᱤᱮᱢᱥᱤ᱾ ᱚᱱᱠᱟᱜᱮ ᱛᱟᱢᱤᱞᱱᱟᱰᱩ ᱨᱮ ᱦᱚᱸ ᱵᱤᱡᱮᱯᱤᱭᱟᱜ ᱛᱷᱚᱯᱲᱟ ᱥᱟᱵ ᱟᱠᱟᱱᱟ᱾ ᱛᱟᱢᱤᱞᱱᱟᱰᱩ ᱨᱮ ᱰᱤᱮᱢᱠᱮ ᱡᱟᱦᱟᱸᱭ ᱫᱚ 150 ᱥᱤᱴ ᱨᱮ ᱫᱟᱲᱮ ᱠᱟᱛᱮᱫ ᱥᱚᱨᱠᱟᱨ ᱵᱮᱱᱟᱣ ᱞᱟᱹᱜᱤᱫ ᱮ ᱦᱚᱠᱫᱟᱨ ᱟᱠᱟᱱᱟ᱾ ᱟᱭᱮᱰᱤᱮᱢᱠᱮ ᱡᱟᱦᱟᱸᱭ ᱫᱚ ᱢᱟᱛᱨᱚ 80 ᱥᱤᱴ ᱧᱟᱢ ᱠᱟᱛᱮᱫ ᱵᱤᱯᱚᱠᱷ ᱨᱮᱱᱟᱜ ᱵᱷᱩᱢᱤᱠᱟᱭ ᱤᱫᱤᱭᱟ᱾ ᱠᱮᱨᱚᱞ ᱨᱮᱦᱚᱸ ᱵᱤᱡᱮᱯᱤ ᱥᱚᱨᱠᱟᱨᱟᱜ ᱵᱟ ᱵᱤᱡᱮᱯᱤᱭᱟᱜ ᱛᱷᱚᱯᱲᱟ ᱥᱟᱵ ᱟᱠᱟᱱᱟ, ᱡᱟᱦᱟᱸ ᱫᱚ ᱮᱞᱰᱤᱮᱯᱷ 90 ᱥᱤᱴ ᱫᱟᱲᱮ ᱠᱟᱛᱮᱫ ᱥᱚᱨᱠᱟᱨ ᱵᱮᱱᱟᱣ ᱞᱟᱹᱜᱤᱫ᱾ ᱠᱮᱨᱚᱞ ᱨᱮ ᱛᱚ ᱚᱸᱰᱮ ᱠᱚᱢᱩᱱᱤᱥᱴ ᱥᱚᱨᱠᱟᱨ ᱟᱨ ᱢᱤᱫ ᱫᱷᱟᱣ ᱨᱩᱣᱟᱹᱲ ᱟᱠᱟᱱᱟ, ᱡᱟᱦᱟᱸ ᱫᱚ 90 ᱥᱤᱴ ᱫᱟᱲᱮ ᱠᱟᱛᱮᱫ ᱟᱡ ᱮ ᱦᱚᱠᱫᱟᱨ ᱟᱠᱟᱱᱟ᱾ ᱠᱚᱝᱜᱨᱮᱥ ᱡᱟᱦᱟᱸᱭ ᱫᱚ ᱢᱟᱛᱨᱚ 43 ᱥᱤᱴ ᱨᱮ ᱫᱟᱲᱮ ᱟᱠᱟᱱᱟ ᱟᱨ ᱵᱤᱯᱚᱠᱷ ᱨᱮᱱᱟᱜ ᱵᱷᱩᱢᱤᱠᱟᱭ ᱤᱫᱤ ᱟᱠᱟᱫᱼᱟ᱾ ᱚᱱᱠᱟᱜᱮ ᱯᱚᱰᱩᱪᱮᱨᱤ ᱨᱮ ᱵᱤᱡᱮᱯᱤ ᱢᱮᱱᱴᱚ ᱥᱚᱨᱠᱟᱨ ᱟᱹᱠᱤᱱ ᱠᱤᱱ ᱫᱟᱲᱮ ᱟᱠᱟᱱᱟ᱾ ᱚᱱᱠᱟᱜᱮ ᱟᱥᱟᱢ ᱨᱮ ᱵᱤᱡᱮᱯᱤ ᱥᱚᱨᱠᱟᱨ ᱮ ᱦᱮᱡ ᱨᱩᱣᱟᱹᱲ ᱟᱠᱟᱱᱟ᱾ ᱢᱮᱱᱠᱷᱟᱱ ᱱᱚᱣᱟ ᱵᱮᱝᱜᱚᱞ ᱨᱮᱱᱟᱜ ᱱᱤᱨᱵᱟᱪᱚᱱ ᱢᱟᱱᱮ ᱢᱤᱫᱴᱮᱡ ᱠᱮᱱᱫᱨᱟᱧᱪᱚᱲᱚ ᱛᱟᱦᱮᱸ ᱠᱟᱱᱟ ᱱᱚᱣᱟ ᱯᱟᱸᱪ ᱨᱟᱡᱽᱡᱚ ᱠᱷᱚᱱᱟᱜ᱾ ᱵᱮᱝᱜᱚᱞ ᱪᱮᱛᱟᱱ ᱨᱮ ᱡᱚᱛᱚ ᱦᱚᱲᱟᱜ ᱱᱚᱡᱚᱨ ᱛᱟᱦᱮᱸ ᱠᱟᱱᱟ᱾ ᱵᱮᱝᱜᱚᱞ ᱨᱮ ᱱᱚᱨᱮᱱᱫᱨᱚ ᱢᱳᱫᱤ ᱫᱟᱲᱮᱜᱼᱟᱭ ᱢᱮᱱᱛᱮ ᱡᱟᱦᱟᱸ ᱞᱮᱠᱟ ᱨᱚᱵᱤᱱᱫᱨᱚᱱᱟᱛᱷ ᱴᱮᱜᱳᱨᱟᱜ ᱵᱷᱮᱥᱚᱭ ᱤᱫᱤ ᱞᱮᱜᱼᱟ, ᱩᱱᱟᱹᱜ ᱯᱚᱨᱤᱥᱨᱚᱢ ᱠᱟᱛᱮ 6 ᱢᱟᱹᱦᱱᱟᱹ ᱟᱭᱟᱜ ᱚᱱᱟ ᱵᱷᱮᱥᱚ ᱤᱫᱤ ᱞᱟᱹᱜᱤᱫ ᱞᱟᱜᱟᱣ ᱟᱫᱮ ᱛᱟᱦᱮᱸᱫ, ᱚᱱᱟ ᱯᱚᱨᱤᱥᱨᱚᱢ ᱛᱟᱭ ᱡᱮᱛᱮ ᱫᱟᱜ ᱨᱮ ᱪᱟᱞᱟᱣ ᱟᱠᱟᱱᱟ᱾ ᱢᱮᱱᱠᱷᱟᱱ ᱚᱸᱰᱮ ᱫᱤᱫᱤ ᱦᱚᱸ ᱡᱟᱦᱟᱸ ᱞᱮᱠᱟᱭ ᱤᱱᱥᱟᱞᱴ ᱟᱠᱟᱱ ᱛᱟᱦᱮᱸᱫ, ᱢᱤᱫᱴᱮᱱ ᱢᱩᱠᱷᱭᱚᱢᱚᱱᱛᱨᱤ ᱡᱟᱦᱟᱸ ᱞᱮᱠᱟᱭ ᱤᱱᱥᱟᱞᱴ ᱟᱠᱟᱱ ᱛᱟᱦᱮᱸᱫ ᱢᱳᱫᱤ, ᱚᱱᱟ ᱨᱮᱱᱟᱜ ᱡᱚᱵᱟᱵ ᱡᱚᱱᱛᱟ ᱠᱚ ᱮᱢᱟ ᱟᱠᱟᱫᱮᱭᱟ᱾ ᱟᱨ ᱵᱮᱝᱜᱚᱞ ᱨᱮ ᱢᱟᱱᱮ 100ᱴᱤ ᱥᱤᱴ ᱦᱚᱸ ᱵᱟᱭ ᱥᱮᱴᱮᱨ ᱫᱟᱲᱮᱭᱟᱜ ᱛᱟᱦᱮᱸᱫ ᱵᱤᱡᱮᱯᱤ ᱥᱚᱨᱠᱟᱨ᱾ ᱟᱨᱮ ᱢᱮᱱᱮᱫ ᱛᱟᱦᱮᱸᱫ ᱫᱚ, ᱵᱮᱝᱜᱚᱞ ᱨᱮ ᱟᱞᱮ ᱥᱚᱨᱠᱟᱨ ᱞᱮ ᱵᱮᱱᱟᱣ ᱢᱮᱱ᱾ ᱵᱮᱝᱜᱚᱞ ᱨᱮ ᱟᱨ ᱢᱤᱫᱴᱮᱡ ᱜᱷᱚᱴᱚᱱᱟ ᱦᱩᱭ ᱟᱠᱟᱱᱟ ᱱᱚᱣᱟ ᱤᱞᱮᱠᱥᱚᱱ ᱨᱮᱡᱟᱞᱴ ᱚᱰᱚᱠᱮᱱ ᱵᱷᱤᱛᱤᱨ ᱨᱮ᱾ ᱟᱨᱟᱢᱵᱟᱜᱽ ᱨᱮ, ᱡᱟᱦᱟᱸ ᱫᱚ ᱵᱤᱡᱮᱯᱤᱭᱟᱜ ᱫᱚᱯᱛᱚᱨ ᱨᱮ ᱵᱟ ᱠᱟᱨᱡᱟᱞᱚᱭ ᱨᱮ ᱥᱮᱸᱜᱮᱞ ᱠᱚ ᱡᱩᱞ ᱠᱟᱫᱟ᱾ ᱱᱚᱣᱟ ᱵᱟᱲᱟᱭᱚᱜ ᱠᱟᱱᱟ ᱫᱚ ᱵᱤᱡᱮᱯᱤ ᱨᱮᱱ ᱠᱚᱨᱢᱚᱠᱚᱨᱛᱟ, ᱡᱟᱦᱟᱸᱭ ᱚᱥᱚᱱᱛᱩᱥᱴᱚ ᱠᱚᱨᱢᱚᱠᱚᱨᱛᱟ ᱵᱟᱝ ᱫᱟᱲᱮᱭᱮᱱ ᱤᱫᱤ ᱠᱟᱛᱮᱫ ᱟᱠᱚ ᱨᱟᱹᱜᱤ ᱛᱮ ᱟᱠᱚᱣᱟᱜ ᱫᱚᱯᱛᱚᱨ ᱠᱚ ᱟᱛᱟᱨ ᱟᱠᱟᱫ ᱢᱮᱱᱛᱮ ᱡᱚᱱᱟ ᱯᱟᱲᱟᱜ ᱠᱟᱱᱟ ᱠᱷᱚᱵᱚᱨ ᱠᱷᱚᱱ᱾ ᱟᱨ ᱵᱤᱡᱮᱯᱤ ᱟᱨᱳᱯ ᱮ ᱞᱟᱜᱟᱣᱮᱫᱼᱟ ᱫᱚ ᱴᱤᱮᱢᱥᱤ ᱪᱮᱛᱟᱱ ᱨᱮ, ᱢᱮᱱᱠᱷᱟᱱ ᱴᱤᱮᱢᱥᱤ ᱚᱱᱟ ᱨᱮᱱᱟᱜ ᱦᱚᱸ ᱢᱮᱱ ᱨᱩᱣᱟᱹᱲ ᱟᱠᱟᱫᱼᱟᱭ, ᱛᱚ ᱟᱞᱮ ᱫᱚ ᱢᱟᱱᱮ ᱥᱮᱸᱜᱮᱞ ᱫᱚ ᱵᱟᱞᱮ ᱞᱟᱜᱟᱣ ᱟᱠᱟᱫᱼᱟ᱾ ᱟᱨ ᱱᱚᱣᱟ ᱠᱷᱚᱵᱚᱨ ᱠᱷᱚᱱ ᱦᱚᱸ ᱵᱟᱲᱟᱭᱚᱜ ᱠᱟᱱᱟ ᱫᱚ ᱵᱤᱡᱮᱯᱤ ᱥᱚᱨᱠᱟᱨ ᱵᱟ ᱵᱤᱡᱮᱯᱤ ᱨᱮᱱ ᱠᱤᱪᱷᱤ ᱠᱚᱨᱢᱚᱠᱚᱨᱛᱟ ᱦᱚᱲ ᱜᱮ ᱚᱸᱰᱮ ᱥᱮᱸᱜᱮᱞ ᱠᱚ ᱞᱟᱜᱟᱣ ᱟᱠᱟᱫ ᱢᱮᱱᱛᱮ ᱡᱚᱱᱟ ᱯᱟᱲᱟᱜ ᱠᱟᱱᱟ᱾ ᱯᱮᱭᱟ ᱨᱟᱡᱽ ᱨᱮ ᱵᱤᱡᱮᱯᱤᱭᱟᱜ ᱛᱷᱚᱯᱲᱟ ᱥᱟᱵ ᱟᱠᱟᱱᱟ᱾ ᱛᱚ ᱛᱮᱦᱮᱧᱟᱜ ᱵᱷᱤᱰᱤᱭᱳ ᱨᱮ ᱱᱤᱱᱟᱹᱜ ᱜᱮ᱾ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱱᱮᱦᱚᱨ ᱯᱮᱭᱟᱹᱧ ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾